ᱱᱤᱭᱟᱹ ᱫᱷᱟᱣ ᱨᱮᱱᱟᱜ G20 submit Bharat ᱫᱤᱥᱚᱢ ᱨᱮ ᱦᱩᱭᱩᱜ ᱞᱟᱹᱜᱤᱫ 9 ᱟᱨ 10 ᱥᱮᱯᱴᱮᱢᱵᱚᱨ᱾ ᱢᱳᱴᱳ ᱢᱮᱱᱟᱜ ᱠᱟᱫᱟ ᱵᱟᱥᱩᱫᱷᱟᱭᱵᱟ ᱠᱩᱴᱩᱢᱵᱟᱠᱟᱢ, ᱢᱮᱱᱫᱚ One Earth, One Family, One Future᱾ New Delhi ᱨᱮᱱᱟᱜ ᱯᱨᱚᱜᱚᱛᱤ ᱢᱚᱭᱫᱟᱱ ᱨᱮ ᱱᱚᱣᱟ ᱦᱮᱞᱢᱮᱞ ᱦᱩᱭᱩᱜ ᱞᱟᱹᱜᱤᱫ᱾ ᱥᱚᱵᱷᱟᱯᱚᱛᱤᱛᱛᱚᱭ ᱠᱚᱨᱟᱣᱟ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱛᱟᱦᱮᱱᱟᱠᱚ G20 member ᱨᱮᱱ ᱥᱟᱱᱟᱢ ᱢᱟᱨᱟᱝ ᱟᱜᱩᱣᱟᱱ ᱠᱚ᱾ ᱟᱞᱚ ᱟᱨ ᱯᱷᱳᱣᱟᱨᱟ ᱛᱮ ᱡᱷᱟᱞᱠᱟᱣ ᱟᱠᱟᱱᱟ ᱯᱨᱚᱜᱚᱛᱤ ᱢᱚᱭᱫᱟᱱ, ᱡᱟᱦᱟᱸ ᱨᱮ G20 submit ᱦᱩᱭᱩᱜ ᱞᱟᱹᱜᱤᱫ᱾ ᱯᱨᱚᱜᱚᱛᱤ ᱢᱚᱭᱫᱟᱱ ᱨᱮᱱᱟᱜ ᱵᱷᱟᱨᱚᱛ ᱢᱚᱱᱰᱚᱯᱚᱢ ᱠᱚᱱᱵᱷᱮᱱᱥᱚᱱ ᱥᱮᱱᱴᱟᱨ ᱨᱮ ᱱᱚᱣᱟ ᱦᱮᱞᱢᱮᱞ ᱦᱩᱭᱩᱜᱼᱟ᱾ ᱨᱳᱰ ᱯᱷᱩᱴᱯᱟᱛ ᱠᱚᱨᱮ ᱦᱚᱸ G20 ᱨᱮᱱᱟᱜ ᱞᱳᱜᱳ ᱧᱮᱞ ᱧᱟᱢ ᱟᱠᱟᱱᱟ᱾ ᱢᱮᱱᱠᱷᱟᱱ ᱵᱟᱲᱟᱭ ᱧᱟᱢᱚᱜ ᱠᱟᱱᱟ, ᱪᱟᱭᱱᱟ ᱨᱮᱱ ᱯᱨᱮᱥᱤᱰᱮᱱᱴ ᱡᱤ ᱡᱤᱱᱯᱤᱝ ᱟᱨ ᱨᱟᱥᱤᱭᱟ ᱨᱮᱱ ᱯᱨᱮᱥᱤᱰᱮᱱᱴ ᱵᱷᱞᱟᱫᱤᱢᱤᱨ ᱯᱩᱛᱤᱱ ᱱᱚᱣᱟ ᱥᱟᱢᱤᱴ ᱨᱮ ᱵᱟᱝᱠᱤᱱ ᱥᱮᱞᱮᱫᱚᱜᱼᱟ᱾ ᱱᱚᱣᱟ ᱵᱟᱵᱚᱛ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱ ᱯᱨᱮᱥᱤᱰᱮᱱᱴ ᱡᱳ ᱵᱟᱭᱰᱮᱱ ᱟᱹᱲᱤᱥ ᱮ ᱥᱚᱫᱚᱨ ᱟᱠᱟᱫᱟᱭ᱾ ᱨᱟᱥᱤᱭᱟ ᱨᱮᱱ ᱯᱷᱚᱨᱮᱱ ᱢᱤᱱᱤᱥᱴᱟᱨ ᱥᱟᱨᱡᱮ ᱞᱟᱵᱷᱨᱚᱵᱷ ᱨᱟᱥᱤᱭᱟ ᱯᱟᱦᱴᱟ ᱠᱷᱚᱱ ᱱᱚᱣᱟ ᱥᱟᱢᱤᱴ ᱨᱮ ᱛᱟᱦᱮᱱᱟ ᱢᱮᱱᱛᱮ ᱠᱚ ᱩᱪᱷᱟᱹᱱ ᱟᱠᱟᱫᱟ᱾ ᱤᱱᱰᱤᱭᱟ 1 ᱰᱤᱥᱮᱢᱵᱚᱨ 2022 ᱠᱷᱚᱱ 30 ᱱᱚᱵᱷᱮᱢᱵᱚᱨ 2023 ᱫᱷᱟᱹᱵᱤᱡ ᱥᱚᱵᱷᱟᱯᱚᱛᱤᱛᱛᱚ ᱦᱩᱫᱟᱹ ᱨᱮᱭ ᱛᱟᱦᱮᱱᱟ᱾ ᱵᱤᱫᱮᱥ ᱢᱚᱱᱛᱨᱚᱠ ᱨᱮᱱ ᱢᱤᱱᱤᱥᱴᱟᱨ ᱚᱯᱷ ᱥᱴᱮᱴ ᱢᱤᱱᱟᱠᱥᱤ ᱞᱮᱠᱷᱤ ᱞᱟᱹᱭ ᱟᱠᱟᱫᱟᱭ, ᱯᱩᱛᱤᱱ ᱟᱨ ᱡᱤᱱᱯᱤᱝ ᱡᱩᱫᱤ ᱵᱟᱝᱠᱤᱱ ᱦᱤᱡᱩᱜᱼᱟ ᱱᱚᱣᱟ ᱥᱟᱢᱤᱴ ᱨᱮ, ᱮᱱᱠᱷᱟᱱ ᱦᱚᱸ ᱡᱟᱦᱟᱱᱟᱜ ᱦᱟᱹᱱ ᱫᱚ ᱵᱟᱝ ᱦᱩᱭᱩᱜᱼᱟ᱾ Does it have an impact on the outcome of the summit? Because most things have been worked at, now it's part of declaration. And I can only say that it is those countries' prerogative to send whoever they wish to and be represented through them. Both countries are going to be represented respectively in G20. And I'm sure there would be internal reasons of those countries that they are not in a position to come, whatever that worth is. And that means India, of course, is looking at everything differently. And on one side, it is Atithi Devo Bhav. On the other side, we are also conducting L1 Aditya and Chandrayaan 3. So the things go on irrespective of whatever is happening around. ᱵᱟᱲᱟᱭ ᱛᱮᱱᱟᱜ ᱠᱟᱛᱷᱟ ᱠᱟᱱᱟ, ᱜᱞᱳᱵᱟᱞ GDP ᱨᱮᱱᱟᱜ 85% ᱜᱮ G20 member ᱠᱚ ᱯᱨᱚᱛᱤᱱᱤᱫᱷᱤᱛᱛᱚᱭᱟ᱾ ᱱᱤᱭᱟᱹ ᱫᱷᱟᱣ ᱨᱮᱱᱟᱜ G20 submit ᱨᱮ ᱡᱟᱦᱟᱸ ᱮᱡᱮᱱᱰᱟ ᱠᱚ ᱢᱮᱱᱟᱜᱼᱟ, ᱚᱱᱟ ᱠᱚᱫᱚ ᱯᱳᱭᱞᱳ ᱢᱮᱱᱟᱜ ᱠᱟᱫᱟ Green Development, Climate Finance and LIFE᱾ ᱫᱚᱥᱟᱨ ᱨᱮ ᱢᱮᱱᱟᱜ ᱠᱟᱫᱟ Accelerated Inclusive and Resilient Growth᱾ ᱛᱮᱥᱟᱨ ᱢᱮᱱᱟᱜ ᱠᱟᱫᱟ ᱮᱠᱥᱮᱞᱟᱨᱮᱴᱤᱝ ᱯᱨᱳᱜᱨᱮᱥ ᱚᱱ SDGs᱾ SDGs ᱢᱮᱱᱫᱚ ᱥᱟᱥᱴᱮᱱᱮᱵᱚᱞ ᱰᱮᱵᱷᱞᱚᱯᱢᱮᱱᱴ ᱜᱳᱞᱥ᱾ ᱯᱩᱱᱟᱹᱜ ᱨᱮ ᱢᱮᱱᱟᱜ ᱠᱟᱫᱟ Technological Transformation and Digital Public Infrastructure᱾ ᱢᱚᱬᱮᱭᱟᱱᱟᱜ ᱢᱮᱱᱟᱜ ᱠᱟᱫᱟ Multilateral Institutions for the 21st Century᱾ ᱟᱨ ᱛᱩᱨᱩᱭ ᱨᱮ ᱢᱮᱱᱟᱜ ᱠᱟᱫᱟ ᱳᱢᱮᱱ ᱞᱮᱰ ᱰᱮᱵᱷᱞᱚᱯᱢᱮᱱᱴ᱾ ᱵᱟᱲᱟᱭ ᱧᱟᱢᱚᱜ ᱠᱟᱱᱟ, ᱱᱚᱣᱟ ᱛᱩᱨᱩᱭ ᱜᱚᱴᱟᱝ ᱥᱟᱛᱟᱢ ᱤᱫᱤ ᱠᱟᱛᱮ ᱜᱮ ᱪᱟᱨᱪᱟ ᱦᱩᱭᱩᱜᱼᱟ G20 submit ᱨᱮ, ᱡᱟᱦᱟᱸ ᱨᱮᱱᱟᱜ ᱥᱚᱵᱷᱟᱯᱚᱛᱤᱛᱛᱚᱭ ᱠᱚᱨᱟᱣᱟ ᱵᱷᱟᱨᱚᱛ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱱᱚᱣᱟ G20 submit ᱨᱮ ᱫᱷᱟᱹᱨᱛᱤ ᱨᱮᱱ ᱡᱟᱦᱟᱸᱭ ᱢᱟᱨᱟᱝ ᱞᱤᱰᱟᱨ ᱥᱮᱞᱮᱫ ᱨᱮᱱᱟᱜ ᱠᱟᱛᱷᱟ ᱢᱮᱱᱟᱜ ᱛᱟᱠᱚᱣᱟ, ᱩᱱᱠᱩ ᱫᱚ ᱟᱨᱡᱮᱱᱴᱤᱱᱟ ᱨᱮᱱ ᱯᱨᱮᱥᱤᱰᱮᱱᱴ ᱟᱞᱵᱟᱨᱛᱳ ᱯᱷᱟᱨᱱᱟᱱᱰᱮᱥ, ᱚᱥᱴᱨᱮᱞᱤᱭᱟ ᱨᱮᱱ ᱯᱨᱟᱭᱤᱢ ᱢᱤᱱᱤᱥᱴᱟᱨ ᱮᱱᱛᱷᱚᱱᱤ ᱟᱞᱵᱟᱱᱤᱥ, ᱵᱨᱟᱡᱤᱞ ᱨᱮᱱ ᱯᱨᱮᱥᱤᱰᱮᱱᱴ ᱞᱩᱞᱟ ᱫᱟ ᱥᱤᱞᱵᱟ, ᱠᱮᱱᱟᱰᱟ ᱨᱮᱱ ᱯᱨᱟᱭᱤᱢ ᱢᱤᱱᱤᱥᱴᱟᱨ ᱡᱟᱥᱴᱤᱱ ᱴᱨᱩᱰᱳ, ᱪᱟᱭᱱᱟ ᱨᱮᱱ ᱯᱨᱤᱢᱤᱭᱟᱨ ᱞᱤ ᱠᱤᱭᱟᱝ, ᱯᱷᱨᱟᱱᱥ ᱨᱮᱱ ᱯᱨᱮᱥᱤᱰᱮᱱᱴ ᱮᱢᱟᱱᱩᱭᱮᱞ ᱢᱮᱠᱨᱚᱱ, ᱡᱟᱨᱢᱟᱱᱤ ᱨᱮᱱ ᱪᱟᱱᱥᱮᱞᱟᱨ ᱳᱞᱟᱯᱷ ᱥᱠᱚᱞᱡ, ᱮᱥᱤᱭᱟᱱ ᱨᱮᱱ ᱪᱮᱭᱟᱨᱯᱟᱨᱥᱚᱱ ᱟᱨ ᱵᱟᱝ ᱤᱱᱫᱳᱱᱮᱥᱤᱭᱟ ᱨᱮᱱ ᱯᱨᱮᱥᱤᱰᱮᱱᱴ ᱡᱳᱠᱳ ᱣᱤᱰᱳᱰᱳ, ᱤᱴᱟᱞᱤ ᱨᱮᱱ ᱯᱨᱟᱭᱤᱢ ᱢᱤᱱᱤᱥᱴᱟᱨ ᱡᱤᱭᱚᱨᱡᱤᱭᱟ ᱢᱮᱞᱳᱱᱤ, ᱡᱟᱯᱟᱱ ᱨᱮᱱ ᱯᱨᱟᱭᱤᱢ ᱢᱤᱱᱤᱥᱴᱟᱨ ᱯᱷᱩᱢᱤᱭᱟ ᱠᱤᱥᱤᱫᱟ, ᱢᱮᱠᱥᱤᱠᱳ ᱨᱮᱱ ᱯᱨᱮᱥᱤᱰᱮᱱᱴ ᱮᱱᱰᱨᱮᱥ ᱢᱮᱱᱩᱭᱮᱞ ᱚᱵᱨᱮᱰᱚᱨ, ᱥᱟᱣᱩᱛᱷ ᱠᱳᱨᱤᱭᱟ ᱨᱮᱱ ᱯᱨᱮᱥᱤᱰᱮᱱᱴ ᱭᱩᱱ ᱥᱩᱠ ᱭᱳᱞ, ᱨᱟᱥᱤᱭᱟ ᱨᱮᱱ ᱯᱷᱚᱨᱮᱱ ᱢᱤᱱᱤᱥᱴᱟᱨ ᱥᱟᱨᱡᱮ ᱞᱟᱵᱨᱚᱵᱷ, ᱥᱳᱫᱤ ᱟᱨᱟᱵᱤᱭᱟ ᱨᱮᱱ ᱠᱨᱟᱣᱩᱱ ᱯᱨᱤᱱᱥ ᱟᱨ ᱵᱟᱝ ᱯᱨᱟᱭᱤᱢ ᱢᱤᱱᱤᱥᱴᱟᱨ ᱢᱳᱦᱟᱢᱢᱚᱫ ᱵᱤᱱ ᱥᱟᱞᱢᱟᱱ, ᱥᱟᱣᱩᱛᱷ ᱟᱯᱷᱨᱤᱠᱟ ᱨᱮᱱ ᱯᱨᱮᱥᱤᱰᱮᱱᱴ ᱥᱟᱭᱨᱤᱞ ᱨᱟᱢᱟᱯᱷᱳᱥᱟ, ᱴᱟᱨᱠᱤ ᱨᱮᱱ ᱯᱨᱮᱥᱤᱰᱮᱱᱴ ᱨᱮᱥᱮᱯ ᱛᱟᱭᱤᱯ ᱮᱨᱰᱳᱜᱟᱱ, ᱭᱩᱱᱟᱭᱴᱮᱰ ᱠᱤᱝᱰᱚᱢ ᱨᱮᱱ ᱯᱨᱟᱭᱤᱢ ᱢᱤᱱᱤᱥᱴᱟᱨ ᱨᱤᱥᱤ ᱥᱩᱱᱟᱠ, ᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱ ᱯᱨᱮᱥᱤᱰᱮᱱᱴ ᱡᱳ ᱵᱟᱭᱰᱮᱱ, ᱭᱩᱨᱳᱯᱤᱭᱟᱱ ᱭᱩᱱᱤᱭᱚᱱ ᱨᱮᱱ ᱯᱨᱮᱥᱤᱰᱮᱱᱴ ᱩᱨᱥᱩᱞᱟ ᱯᱷᱚᱱ ᱰᱟᱨ ᱞᱮᱭᱮᱱ, ᱚᱱᱟ ᱥᱟᱶᱛᱮ ᱭᱩᱨᱳᱯᱤᱭᱟᱱ ᱭᱩᱱᱤᱭᱚᱱ ᱨᱮᱱ ᱟᱨ ᱢᱤᱫ ᱯᱨᱮᱥᱤᱰᱮᱱᱴ ᱪᱟᱨᱞᱥ ᱢᱟᱭᱠᱮᱞ᱾ ᱡᱟᱦᱟᱸᱭ ᱜᱮᱥᱴ ᱞᱮᱠᱟᱛᱮ ᱱᱮᱣᱛᱟ ᱠᱚ ᱧᱟᱢ ᱟᱠᱟᱫᱟ, ᱩᱱᱠᱩ ᱫᱚ ᱵᱟᱝᱞᱟᱫᱮᱥ ᱨᱮᱱ ᱯᱨᱟᱭᱤᱢ ᱢᱤᱱᱤᱥᱴᱟᱨ ᱥᱮᱠᱷ ᱦᱟᱥᱤᱱᱟ, ᱠᱚᱢᱚᱨᱚᱥ ᱨᱮᱱ ᱯᱨᱮᱥᱤᱰᱮᱱᱴ ᱟᱡᱟᱞᱤ ᱳᱥᱳᱢᱟᱱᱤ, ᱤᱡᱤᱯᱴ ᱨᱮᱱ ᱯᱨᱮᱥᱤᱰᱮᱱᱴ ᱟᱵᱫᱮᱞ ᱯᱷᱟᱛᱟ ᱮᱞ ᱥᱤᱥᱤ, ᱢᱚᱨᱤᱥᱟᱥ ᱨᱮᱱ ᱯᱨᱟᱭᱤᱢ ᱢᱤᱱᱤᱥᱴᱟᱨ ᱯᱨᱚᱵᱤᱱᱫ ᱡᱩᱜᱽᱱᱚᱛᱷ, ᱱᱮᱫᱟᱨᱞᱮᱱᱰᱥ ᱨᱮᱱ ᱯᱨᱟᱭᱤᱢ ᱢᱤᱱᱤᱥᱴᱟᱨ ᱢᱟᱨᱠ ᱨᱩᱴ, ᱱᱟᱭᱡᱮᱨᱤᱭᱟ ᱨᱮᱱ ᱯᱨᱮᱥᱤᱰᱮᱱᱴ ᱵᱳᱞᱟ ᱴᱤᱱᱩᱵᱩ, ᱳᱢᱟᱱ ᱨᱮᱱ ᱥᱩᱞᱛᱟᱱ ᱦᱟᱭᱛᱟᱢ ᱵᱤᱱ ᱛᱟᱨᱤᱠ, ᱥᱤᱝᱜᱟᱯᱩᱨ ᱨᱮᱱ ᱯᱨᱟᱭᱤᱢ ᱢᱤᱱᱤᱥᱴᱟᱨ ᱞᱤ ᱥᱤᱭᱮᱱ ᱞᱩᱝ, ᱥᱯᱮᱱ ᱨᱮᱱ ᱯᱨᱟᱭᱤᱢ ᱢᱤᱱᱤᱥᱴᱟᱨ ᱯᱮᱰᱨᱳ ᱥᱟᱱᱪᱮᱡ, ᱭᱩᱱᱟᱭᱴᱮᱰ ᱟᱨᱟᱵ ᱮᱢᱤᱨᱮᱴᱥ ᱨᱮᱱ ᱯᱨᱮᱥᱤᱰᱮᱱᱴ ᱢᱚᱦᱚᱢᱢᱚᱫ ᱵᱤᱱ ᱡᱟᱭᱮᱫ ᱟᱞ ᱱᱟᱦᱭᱟᱱ᱾ ᱡᱟᱦᱟᱸᱭ ᱤᱱᱴᱟᱨᱱᱮᱥᱱᱟᱞ ᱚᱨᱜᱟᱱᱟᱭᱡᱮᱥᱚᱱ ᱥᱮᱞᱮᱫ ᱨᱮᱱᱟᱜ ᱠᱟᱛᱷᱟ ᱢᱮᱱᱟᱜ ᱛᱟᱠᱚᱣᱟ, ᱩᱱᱠᱩ ᱫᱚ ᱮᱥᱤᱭᱟᱱ ᱰᱮᱵᱷᱞᱚᱯᱢᱮᱱᱴ ᱵᱮᱝᱠ ᱨᱮᱱ ᱯᱨᱮᱥᱤᱰᱮᱱᱴ ᱢᱟᱥᱟᱛᱥᱩᱜᱩ ᱟᱥᱟᱠᱟᱣᱟ, Coalition for Disaster Resilient Infrastructure ᱨᱮᱱ ᱰᱟᱭᱨᱮᱠᱴᱚᱨ ᱡᱮᱱᱟᱨᱮᱞ ᱚᱢᱤᱛ ᱯᱨᱚᱛᱷᱤ, ᱯᱷᱟᱭᱱᱟᱱᱥᱤᱭᱟᱞ ᱥᱴᱮᱵᱤᱞᱤᱴᱤ ᱵᱳᱨᱰ ᱨᱮᱱ ᱪᱮᱭᱟᱨᱯᱟᱨᱥᱚᱱ ᱠᱞᱟᱥ not, international monetary fund ᱨᱮᱱ ᱢᱮᱱᱮᱡᱤᱝ ᱰᱟᱭᱨᱮᱠᱴᱚᱨ ᱠᱨᱤᱥᱴᱟᱞᱤᱱᱟ ᱡᱤᱭᱳᱨᱡᱤᱵᱷᱟ, ᱤᱱᱴᱟᱨᱱᱮᱥᱱᱟᱞ ᱞᱮᱵᱟᱨ ᱚᱨᱜᱟᱱᱟᱭᱡᱮᱥᱚᱱ ᱨᱮᱱ ᱰᱟᱭᱨᱮᱠᱴᱚᱨ ᱡᱮᱱᱟᱨᱮᱞ ᱜᱤᱞᱵᱟᱨᱴ ᱦᱩᱝᱵᱳ, ᱤᱱᱴᱟᱨᱱᱮᱥᱱᱟᱞ ᱥᱳᱞᱟᱨ ᱮᱞᱟᱭᱮᱱᱥ ᱨᱮᱱ director general Ajay Mathur, Organisation of Economic Cooperation and Development ᱨᱮᱱ ᱥᱮᱠᱨᱮᱴᱟᱨᱤ ᱡᱮᱱᱟᱨᱮᱞ ᱢᱮᱛᱷᱤᱭᱟᱥ ᱠᱚᱨᱢᱮᱱ, ᱤᱭᱩᱱᱟᱭᱴᱮᱰ ᱱᱮᱥᱚᱱᱥ ᱨᱮᱱ ᱥᱮᱠᱨᱮᱴᱟᱨᱤ ᱡᱮᱱᱟᱨᱮᱞ ᱮᱱᱛᱷᱚᱱᱤᱭᱟ ᱜᱤᱴᱟᱨᱮᱥ, ᱣᱟᱨᱞᱰ ᱵᱮᱝᱠ ᱨᱮᱱ ᱯᱨᱮᱥᱤᱰᱮᱱᱴ ᱚᱡᱚᱭ ᱵᱟᱝᱜᱟ, ᱣᱟᱨᱞᱰ ᱦᱮᱞᱛᱷ ᱚᱨᱜᱟᱱᱟᱭᱡᱮᱥᱚᱱ ᱨᱮᱱ ᱰᱟᱭᱨᱮᱠᱴᱚᱨ ᱡᱮᱱᱟᱨᱮᱞ ᱴᱮᱰᱨᱳᱥ ᱟᱰᱷᱟᱱᱚᱢ ᱜᱮᱵᱨᱮᱭᱮᱥᱟᱥ ᱟᱨ ᱚᱱᱟ ᱥᱟᱶᱛᱮ ᱣᱟᱨᱞᱰ ᱴᱨᱮᱰ ᱚᱨᱜᱟᱱᱟᱭᱡᱮᱥᱚᱱ ᱨᱮᱱ ᱰᱟᱭᱨᱮᱠᱴᱚᱨ ᱡᱮᱱᱟᱨᱮᱞ ᱱᱳᱡᱤ ᱳᱠᱚᱱᱡᱳ ᱤᱣᱮᱞᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾